ᱡᱚᱦᱟᱨ ᱜᱮ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ᱾ ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚ ᱨᱟᱜ ᱫᱟᱫᱟ ᱟᱵᱚ ᱚᱱᱟ ᱧᱮᱞᱛᱮ? ᱡᱚᱦᱟᱨ᱾ ᱟᱨ ᱫᱚᱦᱲᱟ, ᱜᱩᱨᱩ ᱜᱚᱢᱠᱮ ᱢᱮᱫ ᱫᱟᱜ ᱡᱚᱨᱚ ᱟᱛᱮ ᱫᱤᱥᱚᱢ ᱫᱤᱥᱚᱢ, ᱜᱚᱴᱟ ᱫᱤᱥᱚᱢ, ᱜᱚᱴᱟ ᱥᱤᱧᱚᱛ ᱫᱤᱥᱚᱢ ᱫᱟᱬᱟ ᱠᱟᱛᱮ ᱱᱚᱣᱟ ᱥᱮᱨᱮᱧ ᱟᱹᱪᱩᱨ ᱟᱠᱟᱫᱼᱟᱭ᱾ ᱱᱚᱜᱼᱚᱭ ᱱᱚᱣᱟ ᱞᱟᱠᱪᱟᱨ ᱥᱮᱨᱮᱧ ᱯᱚᱛᱚᱵ ᱨᱮ ᱛᱮᱦᱮᱧ ᱚᱱᱟᱭ ᱠᱷᱚᱫᱟ ᱫᱚᱦᱚ ᱦᱚᱴᱚ ᱟᱠᱟᱫᱼᱟ᱾ ᱫᱟᱨᱮ ᱜᱩᱡᱩᱜ ᱠᱟᱱ ᱧᱮᱞᱛᱮ ᱢᱤᱨᱩ ᱪᱮᱬᱮ ᱨᱟᱜ ᱫᱟᱫᱟ ᱫᱟᱭᱟ ᱦᱟᱭᱟ ᱜᱮ᱾ ᱜᱩᱡᱩᱜ ᱠᱟᱱ ᱟᱵᱚᱣᱟᱜ ᱡᱟᱹᱛᱤ ᱫᱷᱚᱨᱚᱢ ᱫᱟᱨᱮ, ᱪᱮᱫᱟᱜ ᱵᱟᱵᱚ ᱨᱟᱜ ᱫᱟᱫᱟ ᱟᱵᱚ ᱚᱱᱟ ᱧᱮᱞᱛᱮ? ᱜᱩᱡᱩᱜ ᱠᱟᱱᱟ ᱟᱵᱚᱣᱟᱜ ᱡᱟᱹᱛᱤ ᱫᱷᱚᱨᱚᱢ ᱫᱟᱨᱮ᱾ ᱜᱩᱡᱩᱜ ᱠᱟᱱᱟ, ᱚᱠᱟ ᱞᱮᱠᱟ ᱜᱩᱡᱩᱜ ᱠᱟᱱᱟ? ᱟᱵᱚᱨᱤᱱ ᱜᱮ ᱚᱱᱠᱟᱱ ᱵᱟᱹᱭᱨᱤ ᱢᱮᱱᱟᱜ ᱟᱠᱟᱫ ᱠᱚᱣᱟ, ᱟᱵᱚᱨᱤᱱ ᱜᱮ ᱚᱱᱠᱟᱱ ᱵᱟᱹᱭᱨᱤ ᱢᱮᱱᱟᱜ ᱟᱠᱟᱫ ᱠᱚᱣᱟ, ᱡᱟᱦᱟᱸᱭ ᱠᱚ ᱜᱚᱡ ᱦᱚᱪᱚ ᱞᱟᱹᱜᱤᱫ ᱠᱚ ᱨᱤᱠᱟᱹᱭᱮᱫ ᱛᱟᱵᱚᱱᱟ᱾ ᱥᱟᱱᱛᱟᱲ ᱡᱟᱹᱛᱤ ᱨᱮᱱᱟᱜ ᱢᱚᱦᱲᱟ ᱦᱚᱨᱚᱜ ᱠᱟᱛᱮ, ᱥᱟᱱᱛᱟᱲ ᱡᱟᱹᱛᱤ ᱨᱮᱱᱟᱜ ᱢᱚᱦᱲᱟ ᱦᱚᱨᱚᱜ ᱠᱟᱛᱮ ᱟᱵᱚᱣᱟᱜ ᱵᱟᱹᱲᱤᱡ ᱠᱚ ᱠᱟᱹᱢᱤ ᱠᱟᱱᱟ᱾ ᱞᱟᱹᱭᱚᱜ ᱠᱟᱱᱟ ᱠᱚ ᱥᱟᱱᱛᱟᱲ, ᱥᱟᱱᱛᱟᱲ ᱞᱮᱠᱟ ᱜᱮᱠᱚ ᱧᱮᱞᱚᱜ ᱠᱟᱱᱟ, ᱤᱠᱷᱟᱹᱱ ᱫᱟᱹᱱᱢᱤ ᱞᱮᱠᱟ ᱠᱚ ᱠᱟᱹᱢᱤ ᱠᱟᱱᱟ, ᱥᱟᱱᱛᱟᱲ ᱥᱟᱶᱛᱟ ᱨᱮᱱ ᱜᱟᱱᱰᱟᱨ ᱞᱮᱠᱟ ᱠᱚ ᱠᱟᱹᱢᱤ ᱠᱟᱱᱟ᱾ ᱱᱤᱭᱟᱹ ᱦᱟᱹᱞᱤ ᱜᱮᱯᱮ ᱵᱟᱲᱟᱭ ᱟᱠᱟᱫ ᱪᱮ ᱵᱟᱝᱟ ᱛᱟᱵᱚᱱ, ᱥᱤᱨᱟᱹ ᱢᱚᱱᱛᱨᱤ, ᱡᱷᱟᱲᱠᱷᱚᱸᱰ ᱥᱤᱨᱟᱹ ᱢᱚᱱᱛᱨᱤ ᱦᱮᱢᱚᱱᱛ ᱥᱚᱨᱮᱱ ᱴᱷᱮᱱ ᱢᱤᱫ ᱪᱤᱴᱷᱤ ᱚᱞ ᱠᱩᱞ ᱞᱮᱫᱟᱭ ᱠᱤ ᱥᱤᱠᱟᱹᱨᱤ ᱯᱟᱲᱟ ᱨᱤᱱᱤᱡ ᱮᱢᱮᱞᱮ ᱥᱟᱦᱮᱵᱽ ᱱᱚᱲᱤᱱ ᱥᱚᱨᱮᱱ, ᱱᱚᱲᱤᱱ ᱥᱚᱨᱮᱱ ᱜᱚᱢᱠᱮ ᱡᱮᱢᱮᱢ ᱠᱷᱚᱱ ᱢᱮᱱᱟᱜ ᱟᱠᱟᱫ ᱠᱤᱱᱟ᱾ ᱩᱱᱠᱤᱱ ᱠᱤᱱ ᱚᱞ ᱵᱩᱴᱟᱹ ᱞᱮᱫᱼᱟ ᱡᱮ ᱵᱟᱝᱟ, ᱟᱠᱚ ᱫᱚ ᱵᱟᱝ ᱠᱚ ᱫᱚᱨᱠᱟᱨᱚᱜ ᱠᱟᱱᱟ ᱚᱞ ᱪᱤᱠᱤ, ᱟᱠᱚ ᱫᱚ ᱨᱳᱢᱟᱱ ᱪᱤᱠᱤ ᱛᱮ, ᱟᱨ ᱱᱚᱛᱮ ᱥᱟᱱᱛᱟᱲ ᱠᱚ ᱞᱟᱹᱭᱩᱜ ᱠᱟᱱᱟ᱾ ᱱᱩᱭ ᱦᱩᱭᱩᱜ ᱠᱟᱱᱟᱭ ᱜᱟᱱᱰᱟᱨ ᱱᱚᱢᱵᱚᱨ 1, ᱜᱟᱱᱰᱟᱨ ᱱᱚᱢᱵᱚᱨ 1᱾ ᱜᱩᱨᱩ ᱜᱚᱢᱠᱮᱭᱟᱜ ᱡᱟᱦᱟᱸ ᱫᱷᱚᱨᱚᱢ ᱫᱟᱨᱮ, ᱡᱟᱦᱟᱸ ᱡᱟᱹᱛᱤ ᱫᱟᱨᱮ, ᱥᱟᱶᱛᱟ ᱫᱟᱨᱮ, ᱯᱟᱹᱨᱥᱤ ᱫᱟᱨᱮ, ᱯᱟᱹᱨᱥᱤ ᱯᱚᱦᱟ ᱫᱟᱨᱮ, ᱱᱩᱠᱩ ᱞᱩᱜᱩᱵᱩᱨᱩ ᱯᱩᱦᱩ ᱵᱟᱝ ᱠᱚ ᱦᱮᱡ ᱮᱱᱟ, ᱩᱱᱠᱩ ᱞᱮᱠᱟ ᱱᱩᱠᱩ ᱱᱩᱠᱟᱱ ᱠᱚ ᱟᱹᱛᱤᱧᱮᱫᱼᱟ, ᱟᱹᱛᱤᱧ ᱜᱚᱡᱮᱫᱼᱟ ᱠᱚ᱾ ᱡᱳᱨ ᱫᱤᱭᱟᱛᱮ ᱦᱮᱢᱚᱱᱛ ᱥᱚᱨᱮᱱ ᱜᱚᱢᱠᱮ ᱛᱤᱠᱤᱱ ᱴᱷᱮᱱ ᱱᱮᱦᱚᱨ ᱛᱟᱦᱮᱱ ᱠᱟᱱᱟ, ᱥᱤᱨᱟᱹ ᱢᱚᱱᱛᱨᱤ ᱡᱷᱟᱲᱠᱷᱚᱸᱰ ᱯᱚᱱᱚᱛ ᱨᱤᱱ ᱦᱮᱢᱚᱱᱛ ᱥᱚᱨᱮᱱ ᱴᱷᱮᱱ ᱱᱮᱦᱚᱨ ᱛᱟᱦᱮᱱ ᱠᱟᱱᱟ, ᱱᱚᱝᱠᱟᱱ ᱮᱢᱮᱞᱮ ᱡᱩᱫᱤ ᱵᱤᱱ ᱫᱚᱦᱚ ᱟᱠᱟᱫ ᱠᱚᱣᱟ, ᱮᱱᱠᱷᱟᱱ ᱟᱞᱮ ᱫᱚᱞᱮ ᱢᱮᱱᱟ, ᱟᱞᱮ ᱫᱚ ᱚᱱᱟ ᱜᱮᱞᱮ ᱢᱮᱱᱟ, ᱥᱟᱱᱛᱟᱲ ᱥᱟᱶᱛᱟ ᱢᱩᱪᱟᱹᱫᱚᱜ ᱞᱟᱹᱜᱤᱫ ᱢᱤᱢᱤᱫᱴᱟᱝ ᱱᱩᱠᱩ ᱫᱟᱞᱟᱞ ᱮᱢ ᱫᱚᱦᱚ ᱟᱠᱟᱫ ᱠᱚᱣᱟ᱾ ᱱᱚᱲᱤᱱ ᱥᱚᱨᱮᱱ MLA, ᱱᱩᱭ ᱤᱢᱤᱰᱤᱭᱮᱴ ᱟᱨ ᱵᱟᱝᱠᱷᱟᱱ ᱩᱥᱟᱹᱨᱟ ᱱᱩᱭ ᱫᱚ ᱚᱪᱚᱜ ᱜᱤᱰᱤ ᱠᱟᱭ ᱫᱚᱨᱠᱟᱨ᱾ ᱫᱟᱨᱟᱭ ᱱᱟᱝ ᱨᱮ ᱴᱤᱠᱤᱴ ᱟᱞᱚᱭ ᱧᱟᱢ ᱢᱟ᱾ ᱡᱩᱫᱤ ᱱᱩᱭ ᱫᱟᱨᱟᱭ ᱱᱟᱝ ᱨᱮ ᱵᱤᱱ ᱫᱚᱦᱚ ᱟᱠᱟᱫᱮ ᱜᱮᱭᱟ, ᱮᱱᱠᱷᱟᱱ ᱞᱮ ᱢᱮᱱᱟ ᱟᱢ ᱦᱚᱸ ᱢᱤᱫᱴᱟᱝ ᱜᱟᱱᱰᱟᱨ ᱨᱤᱱᱤᱡ ᱫᱟᱞᱟᱞ᱾ ᱟᱨ ᱤᱱᱟᱹ ᱦᱤᱞᱳᱜ ᱠᱷᱚᱱ ᱫᱚ ᱛᱮᱦᱮᱧ ᱳᱰᱤᱥᱟ ᱠᱷᱚᱱ ᱞᱮ ᱢᱮᱱᱮᱜᱼᱟ, ᱳᱰᱤᱥᱟ ᱫᱚ ᱵᱟᱞᱮ ᱞᱮᱵᱮᱫ ᱦᱚᱪᱚ ᱟᱵᱤᱱᱟ᱾ ᱳᱰᱤᱥᱟ ᱫᱚ ᱵᱟᱞᱮ ᱞᱮᱵᱮᱫ ᱦᱚᱪᱚ ᱟᱵᱤᱱᱟ᱾ ᱡᱩᱫᱤ ᱳᱰᱤᱥᱟ ᱵᱤᱱ ᱞᱮᱵᱮᱫ ᱠᱮᱜᱼᱟ, ᱮᱱᱠᱷᱟᱱ ᱵᱟᱲᱟᱭ ᱠᱟᱜ ᱵᱤᱱ, ᱟᱹᱵᱤᱱᱟᱜ ᱡᱟᱸᱜᱟ ᱨᱮᱱᱟᱜ ᱦᱟᱥᱟ ᱫᱚ ᱞᱟᱸᱫᱩᱲ ᱟᱬᱜᱚᱱᱟ ᱞᱟᱛᱟᱨ ᱛᱮ, ᱫᱷᱟᱥᱟᱣ ᱤᱫᱤᱜᱼᱟ᱾ ᱡᱟᱦᱟᱸ ᱨᱮᱵᱤᱱ ᱞᱮᱵᱮᱫ ᱤᱫᱤᱭᱟ, ᱚᱸᱰᱮ ᱟᱹᱵᱤᱱᱟᱜ ᱡᱟᱸᱜᱟ ᱨᱮᱱᱟᱜ ᱦᱟᱥᱟ ᱫᱚ ᱫᱷᱟᱥᱟᱣ ᱤᱫᱤᱜᱼᱟ᱾ ᱤᱠᱷᱟᱹᱱ ᱟᱞᱮ ᱞᱮ ᱵᱟᱲᱟᱭᱟ ᱟᱹᱵᱤᱱ ᱱᱟᱯᱟᱭ ᱥᱤᱨᱟᱹ ᱢᱚᱱᱛᱨᱤ ᱠᱟᱱᱟ ᱵᱤᱱ᱾ ᱡᱟᱦᱟᱸ ᱛᱤᱱ ᱨᱮ ᱡᱟᱦᱟᱸ ᱞᱮ ᱠᱷᱚᱡᱽ ᱵᱤᱱᱟ, ᱩᱱ ᱵᱤᱱ ᱟᱸᱡᱚᱢᱟ ᱢᱮᱱᱛᱮ ᱟᱞᱮᱭᱟᱜ ᱟᱸᱥ ᱟᱨ ᱱᱮᱦᱚᱨ᱾ ᱚᱱᱟ ᱪᱮᱠᱟ ᱟᱹᱵᱤᱱᱟᱜ ᱱᱟᱯᱟᱭ ᱛᱮ ᱟᱞᱚᱵᱤᱱ ᱪᱟᱵᱟ ᱦᱚᱪᱚᱭ ᱢᱟ ᱱᱚᱝᱠᱟᱱ ᱜᱟᱸᱰᱟᱨ ᱠᱚᱣᱟᱜ ᱠᱟᱛᱷᱟ ᱛᱮ᱾ ᱥᱟᱨᱱᱟ ᱫᱷᱚᱨᱚᱢ ᱠᱳᱰ ᱪᱮᱫ ᱞᱮᱠᱟ ᱩᱥᱟᱹᱨᱟ ᱜᱮᱵᱚᱱ ᱧᱟᱢᱟ, ᱟᱹᱵᱤᱱ ᱫᱟᱭᱟ ᱠᱟᱛᱮ ᱵᱤᱱ ᱵᱷᱮᱡᱟᱭᱟ ᱢᱟᱨᱟᱝ ᱢᱚᱱᱛᱨᱤ ᱴᱷᱮᱱ ᱟᱨ ᱵᱟᱝ ᱢᱟᱨᱟᱝ ᱢᱚᱱᱛᱨᱤ ᱵᱟᱹᱠᱷᱩᱞ ᱴᱷᱮᱱ, ᱨᱟᱡᱽ ᱫᱚᱨᱵᱟᱨ ᱴᱷᱮᱱ, ᱫᱤᱥᱚᱢ ᱫᱚᱨᱵᱟᱨ ᱴᱷᱮᱱ᱾ ᱚᱱᱟᱜᱮ ᱟᱹᱵᱤᱱ ᱴᱷᱮᱱ ᱱᱮᱦᱚᱨ ᱛᱟᱦᱮᱱ ᱠᱟᱱᱟ᱾ ᱤᱠᱷᱟᱹᱱ ᱱᱚᱝᱠᱟ ᱜᱟᱱᱰᱟᱨ ᱱᱚᱲᱤᱱ ᱥᱚᱨᱮᱱ, ᱱᱩᱭ ᱫᱚ ᱢᱚᱦᱟ ᱜᱟᱱᱰᱟᱨ ᱠᱟᱱᱟᱭ᱾ ᱫᱟᱨᱟᱭ ᱱᱟᱝ ᱨᱮ ᱱᱩᱭ ᱩᱭᱦᱟᱹᱨ ᱴᱷᱤᱠᱟᱹ ᱠᱟᱭ ᱢᱟ, ᱡᱮᱢᱚᱱ ᱱᱩᱭᱟᱜ ᱠᱟᱛᱷᱟ ᱛᱮ ᱟᱞᱚ ᱠᱟᱛᱷᱟᱜ ᱢᱟ᱾ ᱱᱚᱣᱟ ᱚᱞ ᱪᱤᱠᱤ ᱛᱮᱦᱮᱧ ᱥᱟᱦᱤᱛᱛᱚ ᱮᱠᱟᱰᱮᱢᱤ ᱥᱤᱠᱨᱩᱛᱤ ᱠᱮᱜᱼᱟ, ᱵᱷᱟᱨᱚᱛ ᱥᱚᱨᱠᱟᱨᱮ ᱥᱤᱠᱨᱩᱛᱤ ᱠᱮᱜᱼᱟ, ᱫᱤᱥᱚᱢ ᱡᱟᱠᱟᱛ ᱦᱚᱲ ᱠᱚ ᱥᱤᱠᱨᱩᱛᱤ ᱠᱮᱜᱼᱟ᱾ ᱨᱳᱢᱟᱱ ᱫᱚ ᱮᱴᱟᱜ ᱫᱤᱥᱚᱢ ᱨᱮᱭᱟᱜ ᱚᱞ ᱠᱟᱱᱟ᱾ ᱚᱞ ᱪᱤᱠᱤ ᱫᱚ ᱚᱱᱠᱟᱱᱟᱜ ᱠᱟᱱᱟ, ᱚᱞ ᱪᱤᱠᱤ ᱫᱚ ᱚᱱᱠᱟᱱᱟᱜ ᱠᱟᱱᱟ, ᱡᱟᱦᱟᱸ ᱞᱮᱠᱟᱱ ᱨᱚᱲ ᱜᱮ ᱱᱚᱣᱟ ᱫᱷᱟᱹᱨᱛᱤ ᱨᱮ ᱢᱮᱱᱟᱜ, ᱡᱟᱦᱟᱸ ᱞᱮᱠᱟᱱ ᱟᱲᱟᱝ ᱜᱮ ᱢᱮᱱᱟᱜ ᱫᱷᱟᱹᱨᱛᱤ ᱨᱮ, ᱡᱚᱛᱚ ᱞᱮᱠᱟᱱ ᱟᱲᱟᱝ ᱮ ᱯᱩᱥᱴᱟᱹᱣ ᱦᱚᱪᱚ ᱫᱟᱲᱮᱭᱟᱜᱼᱟ᱾ ᱚᱞ ᱪᱤᱠᱤ ᱫᱚ ᱚᱱᱟ ᱠᱟᱱᱟ᱾ ᱟᱨ ᱥᱟᱨᱱᱟ ᱫᱷᱚᱨᱚᱢ ᱫᱚ ᱚᱱᱟ ᱠᱟᱱᱟ, ᱡᱮᱜᱮᱛ ᱠᱷᱚᱱᱟᱜ ᱡᱚᱛᱚ ᱠᱷᱚᱱ ᱢᱟᱨᱟᱝ ᱫᱷᱚᱨᱚᱢ ᱠᱟᱱᱟ᱾ ᱡᱮᱜᱮᱛ ᱠᱷᱚᱱᱟᱜ ᱡᱚᱛᱚ ᱠᱷᱚᱱ ᱢᱟᱨᱟᱝ ᱫᱷᱚᱨᱚᱢ ᱠᱟᱱᱟ᱾ ᱠᱷᱨᱤᱥᱴᱚ ᱯᱩᱨᱵᱚ 2500 ᱨᱮ, ᱡᱤᱥᱩ ᱡᱟᱱᱟᱢ ᱨᱮᱱᱟᱜ 2500 ᱥᱟᱞᱮ ᱨᱮ ᱱᱩᱠᱩ ᱵᱟᱢᱲᱮ ᱠᱚ ᱦᱮᱡ ᱞᱮᱱᱟ᱾ ᱩᱱ ᱡᱚᱦᱚᱜ ᱦᱤᱱᱫᱩ ᱫᱷᱚᱨᱚᱢ ᱵᱟᱭ ᱛᱟᱦᱮᱸ ᱠᱟᱱᱟ, ᱥᱩᱢᱟᱹᱱ ᱛᱟᱦᱮᱸ ᱠᱟᱱᱟ ᱥᱟᱨᱱᱟ ᱫᱷᱚᱨᱚᱢ᱾ ᱡᱤᱥᱩ ᱡᱟᱱᱟᱢ ᱢᱟᱲᱟᱝ, ᱡᱤᱥᱩ ᱡᱟᱱᱟᱢ ᱠᱟᱛᱮ ᱜᱮ ᱥᱮ ᱠᱷᱨᱤᱥᱴᱤᱭᱚ ᱫᱷᱚᱨᱢᱚ ᱫᱚ, ᱢᱮᱱᱠᱷᱟᱱ ᱡᱤᱥᱩ ᱡᱟᱱᱟᱢ ᱢᱟᱲᱟᱝ ᱨᱮᱦᱚᱸ ᱥᱟᱨᱱᱟ ᱫᱷᱚᱨᱚᱢ ᱛᱟᱦᱮᱸ ᱠᱟᱱ ᱜᱮᱭᱟ᱾ ᱥᱤᱨᱡᱚᱱ ᱮᱦᱚᱵ ᱦᱤᱞᱳᱜ ᱠᱷᱚᱱ ᱥᱟᱨᱱᱟ ᱫᱷᱚᱨᱚᱢ ᱛᱟᱦᱮᱸ ᱠᱟᱱ ᱜᱮᱭᱟ᱾ ᱡᱟᱦᱟᱸ ᱡᱚᱦᱚᱜ ᱠᱷᱚᱱ ᱚᱱᱟ ᱫᱷᱟᱹᱨᱛᱤ ᱨᱮ ᱫᱟᱨᱮ ᱱᱟᱹᱲᱤ ᱚᱢᱚᱱ ᱟᱠᱟᱱᱟ ᱟᱨ ᱵᱟᱝᱠᱷᱟᱱ ᱥᱟᱜᱮᱱ ᱟᱠᱟᱱᱟ, ᱵᱟᱝᱠᱷᱟᱱ ᱯᱚᱦᱟ ᱟᱠᱟᱱᱟ᱾ ᱥᱟᱨᱱᱟ ᱫᱷᱚᱨᱚᱢ ᱜᱮ ᱠᱟᱱᱟ ᱥᱚᱨᱮᱥ ᱫᱷᱚᱨᱚᱢ᱾ ᱤᱠᱷᱟᱹᱱ ᱟᱵᱚ ᱞᱮᱠᱟᱱ ᱢᱟᱹᱱᱢᱤ ᱡᱟᱦᱟᱸᱭ ᱪᱮ ᱥᱟᱱᱛᱟᱲ ᱥᱟᱶᱛᱟ ᱨᱮᱱᱟᱜ ᱢᱚᱦᱚᱲᱟ ᱦᱚᱨᱚᱜ ᱠᱟᱛᱮ ᱟᱵᱚ ᱛᱟᱞᱟ ᱨᱮᱠᱚ ᱵᱤᱠᱟᱹᱜ ᱠᱟᱱᱟ, ᱩᱱᱠᱩ ᱚᱯᱟᱜᱷᱟ, ᱩᱱᱠᱩ ᱵᱟᱨᱚ ᱵᱤᱫᱷᱩᱣᱟᱹ, ᱩᱱᱠᱩ ᱡᱟᱞᱡᱟᱴᱟ, ᱛᱤᱱᱟᱹᱜ ᱜᱟᱱᱮᱢ ᱮᱜᱮᱨ ᱞᱮᱠᱚ ᱨᱮᱦᱚᱸ ᱠᱚᱢᱚᱜᱼᱟ ᱩᱱᱠᱩ ᱛᱩᱞᱩᱡ᱾ ᱱᱩᱠᱩ ᱫᱚ ᱜᱟᱱᱰᱟᱨ ᱠᱟᱱᱟ ᱠᱚ᱾ ᱱᱩᱠᱩᱣᱟᱱ ᱠᱷᱟᱹᱛᱤᱨ ᱛᱮᱜᱮ ᱟᱵᱚᱣᱟᱜ ᱩᱡᱟᱹᱲᱚᱜ ᱠᱟᱱᱟ, ᱢᱟᱞᱚᱴᱚᱜ ᱠᱟᱱᱟ ᱫᱷᱚᱨᱚᱢ, ᱢᱟᱞᱚᱴᱚᱜ ᱠᱟᱱᱟ ᱥᱟᱶᱛᱟ, ᱢᱟᱞᱚᱴᱚᱜ ᱠᱟᱱᱟ ᱡᱟᱹᱛᱤ᱾ ᱚᱞᱪᱤᱠᱤ ᱢᱟ ᱵᱟᱠᱚ ᱵᱟᱲᱟᱭ ᱜᱮ, ᱵᱟᱭ ᱵᱟᱲᱟᱭ ᱠᱷᱟᱱᱮ ᱫᱩᱥᱟᱹᱣᱟ, ᱵᱟᱭ ᱵᱟᱲᱟᱭ ᱠᱷᱟᱱᱮ ᱟᱹᱲᱤᱥᱟ᱾ ᱛᱚ ᱵᱤᱥᱛᱤ ᱠᱟᱛᱮ ᱱᱮᱦᱚᱨ ᱛᱟᱦᱮᱱ ᱠᱟᱱᱟ ᱦᱮᱢᱚᱱᱛ ᱥᱚᱨᱮᱱ ᱜᱚᱢᱠᱮ ᱛᱤᱠᱤᱱ ᱴᱷᱮᱱ, ᱥᱟᱹᱨᱤᱜᱮ ᱡᱩᱫᱤ ᱟᱹᱵᱤᱱ ᱥᱟᱱᱛᱟᱲ ᱥᱟᱶᱛᱟ ᱨᱮᱵᱤᱱ ᱡᱟᱱᱟᱢ ᱟᱠᱟᱱᱟ, ᱚᱱᱟᱛᱮ ᱥᱟᱱᱛᱟᱲ ᱥᱟᱶᱛᱟ ᱨᱮ, ᱥᱟᱱᱛᱟᱲ ᱥᱟᱶᱛᱟ ᱟᱨ ᱥᱟᱨᱱᱟ ᱫᱷᱚᱨᱚᱢ ᱨᱮᱭᱟᱜ ᱱᱮᱭᱟᱢ ᱞᱤᱧ ᱜᱤᱰᱤᱭᱟᱵᱤᱱ ᱠᱟᱱᱟ᱾ ᱚᱞ ᱪᱤᱠᱤ ᱵᱟᱧᱪᱟᱣ ᱫᱚᱦᱚ ᱞᱟᱹᱜᱤᱫ ᱟᱹᱵᱤᱱ ᱵᱤᱱ ᱨᱤᱠᱟᱹᱭᱟ, ᱥᱟᱨᱱᱟ ᱫᱷᱚᱨᱚᱢ ᱠᱳᱰ ᱧᱟᱢ ᱞᱟᱹᱜᱤᱫ ᱟᱹᱵᱤᱱ ᱵᱤᱱ ᱨᱤᱠᱟᱹᱭᱟ᱾ ᱢᱟ ᱮᱱᱠᱷᱟᱱ ᱞᱟᱥᱟᱬᱦᱮᱫ ᱡᱚᱦᱟᱨ᱾